ᱨᱮᱸᱜᱮᱡ ᱦᱚᱲᱟᱜ ᱚᱲᱟᱜ ᱛᱮ ᱠᱤᱥᱟᱹᱬ ᱦᱚᱲ ᱥᱮᱴᱮᱨ ᱞᱮᱱᱠᱷᱟᱱ ᱨᱮᱸᱜᱮᱡ ᱦᱚᱲ ᱫᱚᱭ ᱦᱩᱞᱟᱹᱥᱚᱜᱼᱟ, ᱢᱮᱱᱠᱷᱟᱱ ᱠᱤᱥᱟᱹᱬ ᱦᱚᱲᱟᱜ ᱚᱲᱟᱜ ᱛᱮ ᱨᱮᱸᱜᱮᱡ ᱦᱚᱲᱮ ᱥᱮᱴᱮᱨ ᱞᱮᱱᱠᱷᱟᱱ ᱠᱤᱥᱟᱹᱬ ᱦᱚᱲ ᱫᱚᱭ ᱥᱤᱠᱤᱲᱚᱜᱼᱟ᱾ ᱵᱟᱯᱟᱹᱜᱤ ᱵᱟᱨ ᱦᱚᱲᱟᱜ ᱨᱮᱵᱮᱱ ᱛᱮᱫᱚ ᱵᱟᱭ ᱦᱩᱭᱩᱜᱼᱟ᱾ ᱢᱤᱫ ᱦᱚᱲ ᱵᱟᱹᱜᱤ ᱞᱟᱹᱜᱤᱫ ᱢᱚᱱᱮ ᱨᱮ ᱱᱤᱴ ᱡᱚᱝᱟ ᱟᱨ ᱢᱤᱫ ᱦᱚᱲ ᱫᱚ ᱚᱱᱟᱭ ᱢᱟᱱᱟᱣ ᱵᱟᱛᱟᱣᱟ᱾ ᱚᱠᱚᱭ ᱦᱚᱸ ᱵᱟᱠᱚ ᱱᱤᱡᱩᱨᱟ, ᱢᱮᱱᱠᱷᱟᱱ ᱥᱤᱪᱩᱭᱮᱥᱚᱱ ᱛᱮᱜᱮ ᱦᱚᱲ ᱫᱚᱭ ᱱᱤᱡᱩᱨᱚᱜᱼᱟ᱾ ᱟᱨ ᱠᱤᱪᱷᱩ ᱦᱚᱲ ᱩᱱᱠᱩ ᱱᱤᱡᱩᱨ ᱦᱚᱲ ᱪᱮᱛᱟᱱ ᱨᱮ ᱠᱩᱞ ᱢᱮᱱᱛᱮ ᱠᱚ ᱞᱟᱹᱭᱩᱜᱚᱜᱼᱟ᱾ ᱠᱩᱨᱩᱢᱩᱴᱩ ᱠᱟᱹᱢᱤ ᱢᱮ ᱡᱚᱠᱷᱚᱱ ᱟᱨ ᱠᱚᱫᱚ ᱠᱚ ᱡᱟᱹᱯᱤᱫ ᱟᱠᱟᱜᱼᱟ᱾ ᱢᱚᱱᱮ ᱡᱚᱝ ᱢᱮ ᱡᱚᱠᱷᱚᱱ ᱟᱨ ᱠᱚᱫᱚ ᱠᱚ ᱵᱤᱞᱚᱢ ᱮᱫᱟ᱾ ᱥᱚᱪ ᱡᱚᱝ ᱢᱮ ᱡᱚᱠᱷᱚᱱ ᱟᱨ ᱠᱚᱫᱚ ᱠᱚ ᱱᱚᱥᱴᱚᱭᱮᱫᱟ᱾ ᱦᱩᱞᱟᱹᱥᱚᱜ ᱢᱮ ᱡᱚᱠᱷᱚᱱ ᱟᱨ ᱠᱚᱫᱚ ᱠᱚ ᱵᱷᱟᱫᱮᱥᱮᱫ ᱢᱮᱭᱟ᱾ ᱥᱟᱯᱲᱟᱜ ᱢᱮ ᱡᱚᱠᱷᱚᱱ ᱟᱨ ᱠᱚᱫᱚ ᱥᱤᱧ ᱨᱮ ᱠᱩᱠᱢᱩ ᱠᱚ ᱧᱮᱞ ᱮᱫᱟ᱾ ᱠᱷᱟᱱ ᱜᱮᱢ ᱥᱟᱠᱥᱮᱥᱚᱜᱼᱟ ᱟᱨ ᱟᱢᱟᱜ ᱡᱤᱵᱚᱱ ᱦᱩᱭᱩᱜᱼᱟ ᱟᱨ ᱠᱚᱠᱚ ᱧᱮᱞᱮᱫ ᱠᱩᱠᱢᱩ ᱞᱮᱠᱟ᱾ ᱦᱟᱦᱟᱲᱟ ᱜᱮ ᱢᱟᱱᱣᱟ, ᱚᱠᱚᱭ ᱟᱪᱷᱟᱣᱲᱤ ᱫᱩᱞᱟᱹᱲ ᱧᱟᱢ ᱞᱟᱹᱜᱤᱫ ᱥᱤᱧ ᱧᱤᱫᱟᱹᱭ ᱨᱟᱜᱟ ᱟᱨ ᱚᱠᱚᱭ ᱫᱚ ᱯᱮᱨᱮᱡ ᱥᱟᱨᱮᱲ ᱫᱩᱞᱟᱹᱲ ᱧᱟᱢ ᱠᱟᱛᱮ ᱦᱚᱸᱭ ᱦᱮᱲᱟ ᱦᱤᱲᱤᱧᱟ᱾ ᱧᱮᱞ ᱚᱪᱚᱜ ᱞᱮᱠᱟ ᱫᱩᱞᱟᱹᱲᱮᱫ ᱦᱚᱲ ᱠᱚᱣᱟᱜ ᱢᱟ ᱚᱵᱷᱟᱵᱽ ᱵᱟᱹᱱᱩᱜᱼᱟ, ᱢᱮᱱᱠᱷᱟᱱ ᱚᱵᱷᱟᱵᱽ ᱢᱮᱱᱟᱜᱼᱟ ᱫᱩᱞᱟᱹᱲ ᱠᱟᱛᱮ ᱫᱩᱞᱟᱹᱲ ᱨᱮ ᱫᱚᱜ ᱦᱚᱸ ᱦᱚᱲ ᱠᱚᱣᱟᱜ ᱜᱮ᱾ ᱚᱠᱚᱭ ᱪᱚ ᱫᱚᱥ ᱮ ᱯᱟᱱᱛᱮᱭᱟ ᱡᱩᱛ ᱨᱩᱣᱟᱹᱲ ᱞᱟᱹᱜᱤᱫ ᱟᱨ ᱚᱠᱚᱭ ᱪᱚ ᱫᱚᱥ ᱮ ᱯᱟᱱᱛᱮᱭᱟ ᱵᱚᱫᱱᱟᱢ ᱞᱟᱹᱜᱤᱫ᱾ ᱩᱞᱩᱢ ᱜᱮ ᱡᱩᱫᱤ ᱥᱚᱥᱚᱱᱚᱜ ᱮᱢ ᱢᱮᱛᱟᱜ ᱠᱟᱱᱟ, ᱮᱱᱠᱷᱟᱱ ᱡᱚᱛᱚ ᱠᱷᱚᱱ ᱥᱚᱥᱚᱱᱚᱜ ᱢᱟ ᱡᱟᱱᱣᱟᱨ ᱠᱚᱜᱮ᱾ ᱚᱠᱚᱭ ᱜᱩᱨ ᱟᱠᱟᱱᱟ, ᱩᱱᱤ ᱜᱮ ᱥᱩᱢᱡᱷᱟᱹᱣᱟᱭ ᱥᱤᱪᱩᱭᱮᱥᱚᱱ, ᱟᱨ ᱠᱚᱢᱟ ᱠᱟᱹᱦᱱᱤ ᱜᱮᱠᱚ ᱯᱟᱱᱛᱮᱭᱟ᱾ ᱮᱡᱩᱠᱮᱥᱚᱱ ᱛᱮ ᱦᱚᱲ ᱫᱚᱭ ᱢᱟᱨᱥᱟᱞᱚᱜᱼᱟ ᱟᱨ ᱤᱢᱳᱥᱚᱱ ᱛᱮ ᱦᱚᱲ ᱫᱚᱭ ᱱᱚᱥᱴᱚᱜᱼᱟ᱾ ᱫᱷᱚᱨᱚᱢ ᱛᱮ ᱦᱚᱲ ᱫᱚᱭ ᱵᱟᱧᱪᱟᱣᱜᱼᱟ ᱟᱨ ᱠᱚᱨᱚᱢ ᱛᱮ ᱦᱚᱲ ᱫᱚᱭ ᱞᱟᱸᱫᱟᱭᱟ᱾ ᱥᱚᱵᱚᱨ ᱛᱮ ᱦᱚᱲ ᱫᱚᱭ ᱩᱥᱩᱞᱚᱜᱼᱟ ᱟᱨ ᱮᱲᱮ ᱛᱮ ᱦᱚᱲ ᱫᱚᱭ ᱱᱟᱥᱟᱣᱜᱼᱟ᱾ ᱦᱚᱲ ᱠᱚᱣᱟᱜ ᱥᱟᱨᱦᱟᱣ ᱛᱮ ᱟᱞᱚᱢ ᱦᱩᱞᱟᱹᱥᱚᱜᱼᱟ ᱟᱨ ᱦᱚᱲ ᱠᱚᱣᱟᱜ ᱵᱷᱟᱫᱮᱥ ᱛᱮ ᱟᱞᱚᱢ ᱠᱟᱹᱦᱤᱥᱚᱜᱼᱟ, ᱪᱮᱫᱟᱜ ᱡᱮ ᱦᱚᱲ ᱠᱚᱣᱟᱜ ᱠᱟᱛᱷᱟ ᱛᱮ ᱟᱝᱜᱽᱨᱟ ᱛᱤᱥ ᱦᱚᱸ ᱵᱟᱭ ᱥᱚᱱᱟᱜᱼᱟ᱾ ᱠᱤᱪᱷᱩ ᱫᱤᱱ ᱞᱟᱦᱟ ᱨᱮᱱᱟᱝ ᱠᱟᱛᱷᱟ, ᱦᱚᱨᱛᱮ ᱥᱮᱱᱚᱜ ᱠᱟᱱ ᱥᱟᱜᱟᱲ ᱠᱷᱚᱱ ᱛᱮ ᱢᱤᱫᱴᱟᱝ ᱪᱟᱣᱞᱮ ᱵᱚᱥᱛᱟ ᱧᱩᱨ ᱮᱱᱟ᱾ ᱢᱤᱫ ᱢᱩᱡ ᱦᱮᱡ ᱮᱱᱛᱮ ᱢᱤᱫᱴᱟᱝ ᱪᱟᱣᱞᱮ ᱡᱚᱢ ᱠᱟᱛᱮ ᱨᱩᱣᱟᱹᱲ ᱮᱱᱟ᱾ ᱢᱤᱫᱴᱟᱝ ᱪᱮᱬᱮ ᱩᱰᱟᱹᱣ ᱦᱮᱡ ᱮᱱᱟ, ᱢᱤᱫ ᱪᱩᱯᱩᱫ ᱜᱟᱱ ᱡᱚᱢ ᱠᱟᱛᱮ ᱨᱩᱣᱟᱹᱲ ᱮᱱᱟ᱾ ᱢᱤᱫᱴᱟᱝ ᱰᱟᱹᱝᱨᱤ ᱦᱮᱡ ᱮᱱᱟ ᱟᱨ ᱢᱤᱫ ᱦᱟᱴᱟᱜ ᱜᱟᱱ ᱡᱚᱢ ᱠᱟᱛᱮ ᱨᱩᱣᱟᱹᱲ ᱮᱱᱟᱭ᱾ ᱢᱤᱫᱴᱟᱝ ᱦᱚᱲᱮ ᱦᱮᱡ ᱮᱱᱟ, ᱵᱚᱥᱛᱟ ᱡᱟᱠᱮ ᱜᱚᱜ ᱠᱟᱛᱮ ᱩᱴᱷᱟᱹᱣ ᱮᱱᱟᱭ᱾ ᱥᱟᱹᱨᱤᱛᱮ, ᱞᱟᱡ ᱢᱟ ᱡᱚᱛᱚ ᱦᱚᱲᱟᱜ ᱜᱮ ᱢᱮᱱᱟᱜᱼᱟ, ᱡᱚᱛᱚ ᱜᱮ ᱟᱯᱟᱱ ᱟᱹᱯᱤᱱᱟᱜ ᱞᱟᱡ ᱯᱮᱨᱮᱡ ᱠᱚ ᱡᱚᱢ ᱤᱫᱤᱭᱟ᱾ ᱢᱮᱱᱠᱷᱟᱱ ᱢᱟᱱᱣᱟ ᱜᱮ ᱢᱤᱫ ᱱᱚᱝᱠᱟᱱ ᱡᱤᱵᱽ, ᱩᱱᱤᱭᱟᱜ ᱞᱟᱡ ᱫᱚ ᱛᱤᱥ ᱦᱚᱸ ᱵᱟᱭ ᱵᱤᱜᱼᱟ᱾ ᱚᱱᱟᱛᱮ ᱢᱟᱹᱱᱢᱤ ᱫᱷᱟᱹᱨᱛᱤ ᱨᱮᱠᱚ ᱢᱟᱨᱟᱝ ᱡᱤᱵᱽ ᱠᱟᱱ ᱨᱮᱦᱚᱸ, ᱜᱚᱴᱟ ᱡᱤᱵᱚᱱ ᱮᱴᱠᱮᱴᱚᱬᱮ ᱛᱮᱭ ᱠᱷᱮᱢᱟᱣᱟ ᱟᱨ ᱡᱚᱛᱚ ᱠᱷᱚᱱ ᱰᱷᱮᱨ ᱠᱚᱥᱴᱚᱭ ᱧᱟᱢᱟ᱾